ᱡᱚᱛᱚ ᱠᱚᱜᱮ ᱡᱚᱦᱟᱨ᱾ ᱤᱧ ᱠᱟᱞᱮᱥᱚᱨ ᱦᱮᱢᱵᱨᱚᱢ, ᱟᱯᱮ ᱯᱮ ᱧᱮᱞᱮᱫ ᱠᱟᱱ ᱛᱟᱵᱚᱱᱟ ᱥᱟᱱᱛᱟᱞᱤ ᱴᱮᱠᱱᱤᱠᱮᱞ ᱯᱷᱨᱮᱱᱰ ᱪᱮᱱᱮᱞ᱾ ᱛᱮᱦᱮᱧᱟᱜ ᱱᱚᱣᱟ ᱵᱷᱤᱰᱤᱭᱳ ᱞᱟᱹᱭ ᱵᱚᱱᱟ ᱟᱵᱚ ᱮᱴᱤᱮᱢ ᱢᱮᱥᱤᱱ ᱠᱷᱚᱱ ᱟᱵᱚ ᱯᱚᱭᱥᱟ ᱪᱮᱫ ᱞᱮᱠᱟ ᱵᱚᱱ ᱩᱰᱩᱠ ᱫᱟᱲᱮᱭᱟᱜᱼᱟ ᱟᱨ ᱮᱴᱤᱮᱢ ᱢᱮᱥᱤᱱ ᱨᱮ ᱟᱵᱚᱣᱟᱜ ᱵᱮᱞᱮᱱᱥ ᱪᱮᱫ ᱞᱮᱠᱟ ᱵᱚᱱ ᱪᱮᱠ ᱫᱟᱲᱮᱭᱟᱜᱼᱟ᱾ ᱛᱚᱵᱮ ᱱᱤᱭᱟᱹ ᱵᱷᱤᱰᱤᱭᱳ ᱮᱛᱚᱦᱚᱵ ᱢᱟᱲᱟᱝ ᱞᱟᱦᱟᱨᱮ ᱡᱩᱫᱤ ᱟᱯᱮ ᱱᱚᱣᱟ ᱪᱮᱱᱮᱞ ᱱᱟᱣᱟ ᱯᱮ ᱦᱮᱡ ᱟᱠᱟᱱ ᱠᱷᱟᱱ ᱟᱨᱟᱜ ᱵᱟᱴᱚᱱ ᱨᱮ ᱠᱟᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱦᱤᱡᱩᱜ ᱜᱷᱟᱱᱴᱤ ᱪᱤᱱᱦᱟᱹ ᱫᱟᱵᱟᱣ ᱯᱮ, ᱡᱮᱢᱚᱱ ᱱᱚᱝᱠᱟ ᱜᱮ ᱱᱟᱣᱟ ᱵᱷᱤᱰᱤᱭᱳᱧ ᱟᱯᱞᱳᱰ ᱠᱷᱟᱡ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱯᱮ ᱥᱮᱴᱮᱨᱚᱜᱼᱟ, ᱡᱚᱛᱚ ᱠᱷᱚᱱ ᱢᱟᱲᱟᱝ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱛᱚᱵᱮ ᱱᱤᱭᱟᱹ ᱵᱷᱤᱰᱤᱭᱳ ᱵᱚᱱ ᱥᱩᱨᱩᱭᱟ᱾ ᱛᱚᱵᱮ ᱞᱟᱛᱟᱨ ᱨᱮᱵᱚᱱ ᱧᱮᱞᱮᱫ ᱠᱟᱱ ᱵᱤᱞᱤᱥ ᱵᱤᱞᱤᱥ ᱡᱩᱞᱩᱜ ᱠᱟᱱ ᱞᱟᱭᱤᱴ, ᱚᱸᱰᱮ ᱟᱵᱚᱣᱟᱜ ᱮᱴᱤᱮᱢ ᱠᱟᱨᱰ ᱵᱚᱱ ᱟᱫᱮᱨ ᱛᱟᱵᱚᱱᱟ᱾ ᱚᱱᱟ ᱮᱴᱤᱮᱢ ᱱᱚᱣᱟ ᱪᱤᱯ ᱥᱟᱭᱤᱰ ᱪᱮᱛᱟᱱ ᱥᱮᱫ ᱵᱚᱱ ᱫᱚᱦᱚᱭᱟ᱾ ᱞᱟᱛᱟᱨ ᱥᱮᱫ ᱵᱚᱱ ᱫᱚᱦᱚ ᱞᱮᱠᱷᱟᱱ ᱟᱵᱚᱣᱟᱜ ᱮᱴᱤᱮᱢ ᱠᱟᱨᱰ ᱵᱟᱭ ᱥᱟᱯᱳᱨᱴ ᱛᱟᱵᱚᱱᱟ᱾ ᱚᱱᱟ ᱪᱮᱛᱟᱱ ᱥᱮᱫ ᱫᱚᱦᱚ ᱠᱟᱛᱮ ᱮᱴᱤᱮᱢ ᱠᱟᱨᱰ ᱵᱚᱱ ᱟᱫᱮᱨ ᱠᱮᱫ ᱜᱮ ᱟᱨ ᱢᱤᱫ ᱜᱷᱟᱹᱲᱤ ᱵᱚᱱ ᱛᱟᱺᱜᱤᱭᱟ᱾ ᱚᱸᱰᱮ ᱟᱵᱚᱣᱟᱜ ᱮᱴᱤᱮᱢ ᱠᱟᱨᱰ ᱯᱨᱚᱥᱮᱥᱤᱝᱚᱜ ᱠᱟᱱ ᱛᱟᱵᱚᱱᱟ, ᱢᱤᱫ ᱜᱷᱟᱹᱲᱤ ᱵᱚᱱ ᱛᱟᱺᱜᱤᱭᱟ᱾ ᱮᱦᱚᱵ ᱫᱚᱧ ᱞᱟᱹᱭ ᱟᱵᱚᱱᱟ ᱟᱵᱚᱣᱟᱜ ᱮᱴᱤᱮᱢ ᱢᱮᱥᱤᱱ ᱠᱷᱚᱱ ᱟᱵᱚ ᱵᱮᱞᱮᱱᱥ ᱪᱮᱫ ᱞᱮᱠᱟ ᱵᱚᱱ ᱪᱮᱠᱟ, ᱚᱱᱟᱜᱮ ᱮᱦᱚᱵ ᱴᱨᱤᱠᱥ ᱚᱱᱟᱜᱤᱧ ᱞᱟᱹᱭ ᱟᱵᱚᱱᱟ᱾ ᱛᱚ ᱢᱤᱫ ᱜᱷᱟᱹᱲᱤ ᱵᱚᱱ ᱛᱟᱺᱜᱤᱭᱟ ᱱᱤᱭᱟᱹ ᱤᱭᱟᱹ ᱞᱟᱹᱜᱤᱫ, ᱯᱨᱚᱥᱮᱥᱤᱝᱚᱜ ᱠᱟᱱ ᱛᱟᱵᱚᱱᱟ᱾ ᱤᱱᱟᱹ ᱠᱟᱛᱮ ᱟᱵᱚ ᱥᱟᱶ ᱱᱚᱝᱠᱟ ᱱᱚᱣᱟ ᱜᱮ ᱤᱱᱴᱟᱨᱯᱷᱮᱥ ᱦᱤᱡᱩᱜᱼᱟ᱾ ᱤᱱᱟᱹ ᱠᱟᱛᱮ ᱡᱚᱛᱚ ᱠᱷᱚᱱ ᱞᱟᱛᱟᱨ ᱦᱤᱡᱩᱜᱼᱟ, ᱱᱚᱝᱠᱟ ᱠᱚ ᱦᱚᱭᱛᱳ ᱴᱨᱟᱱᱡᱮᱠᱥᱚᱱ ᱚᱱᱟ ᱵᱚᱱ ᱠᱞᱤᱠᱟ᱾ ᱤᱱᱟᱹ ᱠᱟᱛᱮ ᱧᱮᱞᱚᱜ ᱠᱟᱱ ᱵᱮᱞᱮᱱᱥ ᱤᱱᱠᱚᱭᱟᱨᱤ, ᱚᱱᱟ ᱥᱟᱶ ᱨᱮ ᱵᱟᱴᱚᱱ ᱢᱮᱱᱟᱜᱼᱟ, ᱚᱱᱟ ᱵᱚᱱ ᱠᱞᱤᱠᱟ᱾ ᱤᱱᱟᱹ ᱠᱟᱛᱮ ᱥᱮᱵᱷᱤᱝ ᱵᱚᱱ ᱧᱮᱞᱮᱫ ᱠᱟᱱ, ᱚᱱᱟ ᱨᱮᱵᱚᱱ ᱠᱞᱤᱠᱟ, ᱚᱱᱟ ᱥᱟᱶ ᱨᱮ ᱢᱤᱫᱴᱮᱱ ᱵᱟᱴᱚᱱ ᱢᱮᱱᱟᱜᱼᱟ᱾ ᱤᱱᱟᱹ ᱠᱟᱛᱮ ᱟᱵᱚᱣᱟᱜ ᱚᱱᱟ ᱮᱴᱤᱮᱢ ᱨᱮᱱᱟᱜ ᱛᱤᱱᱟᱹᱜ ᱠᱟᱱ ᱛᱟᱵᱚᱱᱟ, ᱟᱵᱚᱣᱟᱜ ᱮᱴᱤᱮᱢ ᱨᱮᱱᱟᱜ ᱱᱚᱢᱵᱚᱨ, ᱚᱱᱟ ᱚᱸᱰᱮ ᱵᱚᱱ ᱚᱞ ᱛᱟᱵᱚᱱᱟ᱾ ᱚᱱᱟ ᱫᱚ ᱩᱠᱩ ᱩᱠᱩ ᱛᱮ ᱚᱞ ᱛᱟᱵᱚᱱ ᱯᱮ, ᱮᱴᱟᱜ ᱦᱚᱲ ᱟᱞᱚᱯᱮ ᱧᱮᱞ ᱦᱚᱪᱚ ᱠᱚᱣᱟ᱾ ᱤᱱᱟᱹ ᱠᱟᱛᱮ ᱠᱚᱱᱯᱷᱟᱨᱢ ᱵᱚᱱ ᱠᱞᱤᱠᱟ, ᱚᱱᱟ ᱥᱟᱶ ᱨᱮ ᱵᱟᱴᱚᱱ ᱢᱮᱱᱟᱜᱼᱟ, ᱚᱱᱟ ᱨᱮᱵᱚᱱ ᱠᱞᱤᱠᱟ᱾ ᱢᱤᱫ ᱜᱷᱟᱹᱲᱤ ᱵᱚᱱ ᱛᱟᱺᱜᱤᱭᱟ᱾ ᱤᱱᱟᱹ ᱠᱟᱛᱮ ᱟᱵᱚ ᱱᱚᱰᱮ ᱵᱚᱱ ᱧᱮᱞ ᱫᱟᱲᱮᱭᱟᱜᱼᱟ ᱟᱵᱚᱣᱟᱜ ᱮᱴᱤᱮᱢ ᱨᱮ ᱛᱤᱱᱟᱹᱜ ᱵᱮᱞᱮᱱᱥ ᱢᱮᱱᱟᱜ ᱛᱟᱵᱚᱱᱟ, ᱱᱚᱰᱮ ᱥᱳᱭᱮᱫ ᱠᱟᱱ ᱛᱟᱵᱚᱱᱟ᱾ ᱤᱱᱟᱹ ᱠᱟᱛᱮ ᱱᱚᱰᱮ ᱠᱷᱚᱱ ᱮᱴᱤᱮᱢ ᱵᱚᱱ ᱩᱰᱩᱠ ᱠᱮᱫ ᱜᱮ, ᱚᱱᱟ ᱧᱮᱞ ᱠᱟᱛᱮ, ᱟᱵᱚᱣᱟᱜ ᱵᱮᱞᱮᱱᱥ ᱧᱮᱞ ᱠᱟᱛᱮ᱾ ᱤᱱᱟᱹ ᱠᱟᱛᱮ ᱱᱤᱛᱚᱜ ᱫᱚᱧ ᱩᱫᱩᱜ ᱯᱮᱭᱟ ᱟᱵᱚ ᱮᱴᱤᱮᱢ ᱢᱮᱥᱤᱱ ᱠᱷᱚᱱ ᱯᱚᱭᱥᱟ ᱪᱮᱫ ᱞᱮᱠᱟ ᱵᱚᱱ ᱩᱰᱩᱠᱟ᱾ ᱟᱵᱚ ᱮᱴᱤᱮᱢ ᱢᱮᱥᱤᱱ ᱨᱮ ᱮᱴᱤᱮᱢ ᱠᱟᱨᱰ ᱱᱚᱝᱠᱟ ᱵᱚᱱ ᱰᱟᱞᱟᱣ ᱠᱮᱫ ᱜᱮ᱾ ᱢᱤᱫ ᱜᱷᱟᱹᱲᱤ ᱵᱚᱱ ᱛᱟᱺᱜᱤᱭᱟ᱾ ᱱᱤᱭᱟᱹ ᱯᱨᱚᱥᱮᱥᱤᱝᱚᱜ ᱠᱟᱱᱟ, ᱢᱤᱫ ᱜᱷᱟᱹᱲᱤᱡ ᱵᱚᱱ ᱛᱟᱺᱜᱤᱭ ᱛᱟᱵᱚᱱᱟ᱾ ᱱᱤᱛᱚᱜ ᱯᱚᱭᱥᱟ ᱵᱚᱞᱮ ᱵᱟᱹᱱᱩᱜ ᱪᱮᱫ ᱩᱰᱩᱠᱚᱜ ᱚᱱᱟᱜᱤᱧ ᱞᱟᱹᱭ ᱟᱵᱚᱱᱟ᱾ ᱤᱱᱟᱹ ᱠᱟᱛᱮ ᱟᱵᱚ ᱥᱟᱢᱟᱝ ᱱᱚᱝᱠᱟ ᱤᱱᱴᱟᱨᱯᱷᱮᱥ ᱦᱮᱡ ᱠᱟᱛᱮ ᱚᱱᱟ ᱴᱨᱟᱱᱡᱮᱠᱥᱚᱱ ᱟᱨ ᱵᱚᱱ ᱠᱞᱤᱠ ᱠᱮᱫ ᱚᱱᱟ ᱥᱟᱢᱟᱝ ᱵᱟᱴᱚᱱ ᱢᱮᱱᱟᱜᱼᱟ ᱚᱱᱟᱨᱮ᱾ ᱤᱱᱟᱹ ᱠᱟᱛᱮ ᱡᱚᱛᱚ ᱠᱷᱚᱡ ᱪᱮᱛᱟᱱ ᱛᱮᱵᱚᱱ ᱧᱮᱞᱮᱫ ᱠᱟᱱ ᱠᱮᱥ ᱣᱤᱛᱷᱰᱨᱚᱞ, ᱚᱱᱟ ᱨᱮᱵᱚᱱ ᱠᱞᱤᱠᱟ᱾ ᱤᱱᱟᱹ ᱠᱟᱛᱮ ᱥᱮᱵᱷᱤᱝ ᱨᱮᱵᱚᱱ ᱠᱞᱤᱠᱟ, ᱚᱱᱟ ᱥᱟᱢᱟᱝ ᱵᱟᱴᱚᱱ ᱢᱮᱱᱟᱜᱼᱟ, ᱚᱱᱟ ᱨᱮᱵᱚᱱ ᱠᱞᱤᱠᱟ᱾ ᱤᱱᱟᱹ ᱠᱟᱛᱮ ᱟᱵᱚ ᱛᱤᱱᱟᱹᱜ ᱯᱚᱭᱥᱟ ᱵᱚᱱ ᱩᱰᱩᱠᱟ ᱮᱴᱤᱮᱢ ᱢᱮᱥᱤᱱ ᱠᱷᱚᱡ, ᱤᱱᱟᱹᱜ ᱚᱸᱰᱮ ᱵᱚᱱ ᱚᱞᱟ᱾ ᱤᱧ ᱫᱚ 100 ᱴᱟᱠᱟᱧ ᱩᱰᱩᱠ ᱞᱮᱫ, ᱚᱱᱟᱛᱮ 100ᱧ ᱚᱞᱟ᱾ ᱤᱱᱟᱹ ᱠᱟᱛᱮ ᱠᱚᱱᱯᱷᱟᱨᱢ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱟᱵᱚᱣᱟᱜ ᱮᱴᱤᱮᱢ ᱢᱮᱥᱤᱱ ᱨᱮ, ᱟᱵᱚᱣᱟᱜ ᱮᱴᱤᱮᱢ ᱛᱤᱱᱟᱹᱜ ᱱᱚᱢᱵᱚᱨ ᱠᱟᱱ ᱛᱟᱵᱚᱱᱟ, ᱮᱴᱤᱮᱢ ᱯᱟᱥᱯᱳᱨᱴ, ᱚᱸᱰᱮ ᱵᱚᱱ ᱚᱞ ᱠᱮᱫ ᱜᱮ᱾ ᱮᱴᱤᱮᱢ ᱛᱤᱱᱟᱹᱜ ᱠᱟᱱ ᱛᱟᱵᱚᱱᱟ, ᱮᱴᱤᱮᱢ ᱱᱚᱢᱵᱚᱨ ᱚᱞ ᱠᱟᱛᱮ ᱵᱚᱱ ᱠᱚᱱᱯᱷᱟᱨᱢ ᱵᱚᱱ ᱠᱞᱤᱠ ᱠᱮᱫ ᱜᱮ, ᱠᱚᱱᱯᱷᱟᱨᱢ ᱵᱟᱴᱚᱱ ᱨᱮ᱾ ᱤᱱᱟᱹ ᱜᱷᱟᱹᱲᱤᱡ ᱢᱤᱫ ᱜᱷᱟᱹᱲᱤᱡ ᱵᱚᱱ ᱛᱟᱺᱜᱤᱭᱟ᱾ ᱱᱚᱸᱰᱮ ᱵᱚᱱ ᱧᱮᱞᱮᱫ ᱠᱟᱱ ᱠᱮᱥ ᱚᱞ ᱠᱟᱱ, ᱚᱸᱰᱮ ᱠᱷᱚᱡ ᱟᱵᱚ ᱯᱚᱭᱥᱟ ᱩᱰᱩᱠᱚᱜᱼᱟ᱾ ᱚᱱᱟ ᱟᱵᱚ ᱯᱚᱭᱥᱟ ᱩᱰᱩᱠ ᱠᱟᱛᱮ ᱚᱱᱟ ᱟᱵᱚᱣᱟᱜ ᱮᱴᱤᱮᱢ ᱠᱟᱨᱰ ᱵᱚᱱ ᱩᱰᱩᱠ ᱛᱟᱵᱚᱱᱟ᱾ ᱛᱚᱵᱮ ᱛᱮᱦᱮᱧᱟᱜ ᱱᱚᱣᱟ ᱵᱷᱤᱰᱤᱭᱳᱧ ᱞᱟᱹᱭᱟᱫ ᱵᱚᱱᱟ ᱟᱵᱚ ᱮᱴᱤᱮᱢ ᱢᱮᱥᱤᱱ ᱠᱷᱚᱡ ᱟᱵᱚᱣᱟᱜ ᱯᱚᱭᱥᱟ ᱪᱮᱫ ᱞᱮᱠᱟ ᱵᱚᱱ ᱩᱰᱩᱠᱟ ᱟᱨ ᱟᱵᱚᱣᱟᱜ ᱵᱮᱞᱮᱱᱥ ᱪᱮᱫ ᱞᱮᱠᱟ ᱵᱚᱱ ᱪᱮᱠᱟ᱾ ᱟᱥᱟ ᱠᱚᱨᱤ ᱱᱤᱭᱟᱹ ᱵᱷᱤᱰᱤᱭᱳ ᱢᱚᱡᱽ ᱯᱮ ᱟᱹᱭᱠᱟᱹᱣ ᱠᱮᱫᱟ᱾ ᱛᱚ ᱢᱚᱡᱽ ᱯᱮ ᱟᱹᱭᱠᱟᱹᱣ ᱠᱮᱫ ᱠᱷᱟᱱ ᱞᱟᱭᱤᱠ, ᱥᱮᱭᱟᱨ ᱛᱟᱵᱚᱱ᱾